ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜᱼᱟ ᱤᱧᱟᱹᱜ ᱯᱟᱦᱴᱟ ᱥᱮᱫ ᱠᱷᱚᱱ᱾ ᱠᱚᱭᱮᱠ ᱫᱤᱱ ᱞᱟᱦᱟᱨᱮ ᱵᱷᱤᱰᱤᱭᱳ ᱢᱤᱫᱴᱟᱝ ᱟᱯᱞᱳᱰ ᱞᱮᱱᱟ, ᱪᱷᱟᱹᱛᱤᱠ ᱠᱚᱲᱟ ᱟᱨ ᱦᱚᱲ ᱠᱩᱲᱤ ᱱᱤᱭᱮᱛᱮ ᱢᱤᱫᱴᱮᱱ ᱫᱚᱨᱵᱟᱨ ᱫᱩᱲᱩᱵ ᱞᱮᱫᱼᱟ ᱠᱚ, ᱚᱱᱟᱨᱮ ᱵᱷᱤᱰᱤᱭᱳ ᱨᱮᱠᱚᱨᱰᱤᱝ ᱦᱚᱸᱧ ᱟᱯᱞᱳᱰ ᱞᱮᱫᱼᱟ᱾ ᱟᱫᱚ ᱪᱮᱫ ᱞᱮᱠᱟ ᱫᱤᱥᱚᱢ ᱥᱩᱥᱟᱹᱨᱤᱭᱟᱹ ᱠᱚ, ᱢᱟᱹᱡᱷᱤ ᱯᱟᱨᱟᱱᱤᱠ ᱠᱚ ᱪᱮᱫ ᱞᱮᱠᱟ ᱠᱚ ᱵᱤᱪᱟᱹᱨ ᱠᱮᱫᱟ, ᱥᱟᱞᱟ ᱜᱚᱴᱟ ᱠᱮᱫᱟ, ᱟᱨ ᱚᱱᱟ ᱵᱷᱤᱰᱤᱭᱳ ᱨᱮ ᱟᱯᱮ ᱡᱚᱛᱚ ᱯᱮ ᱧᱮᱞ ᱠᱟᱜ ᱜᱮᱭᱟ ᱱᱟᱦᱟᱜ᱾ ᱟᱨ ᱱᱚᱜᱼᱚᱭ ᱦᱚᱞᱟ ᱢᱟᱦᱱᱫᱮᱨ ᱡᱟᱦᱟᱸ, ᱦᱚᱞᱟ ᱢᱟᱦᱱᱫᱮᱨ ᱰᱮᱴ ᱡᱟᱦᱟᱸ 17 ᱛᱟᱹᱨᱤᱠᱷ, ᱚᱱᱟ ᱰᱮᱴ ᱨᱮ ᱪᱮᱫ ᱠᱚ ᱪᱤᱠᱟᱹ ᱟᱠᱟᱫᱼᱟ ᱩᱱᱠᱤᱱᱟᱜ ᱞᱟᱹᱭᱛᱮ, ᱢᱮᱱ ᱫᱚᱠᱚ ᱡᱟ ᱦᱩᱭᱟᱜ ᱢᱟ ᱦᱩᱭᱮᱱᱟ᱾ ᱟᱫᱚ ᱩᱱᱠᱤᱱᱟᱜ ᱪᱮᱫ ᱢᱮᱨᱚᱢ ᱪᱤᱞᱤ ᱛᱤᱱᱟᱹᱜ ᱠᱚ ᱠᱚᱭ ᱠᱮᱫ ᱠᱤᱱᱟ ᱟᱨ ᱠᱚ ᱢᱟᱜ ᱠᱟᱛᱮ ᱡᱚᱛᱚ ᱦᱚᱲ, ᱫᱤᱥᱚᱢ ᱦᱚᱲ ᱠᱚ ᱡᱚᱢ ᱦᱚᱪᱚ ᱠᱮᱫ ᱠᱚᱣᱟ ᱚᱱᱟ ᱥᱳᱲᱮ ᱨᱩᱯ ᱛᱮ᱾ ᱫᱟᱠᱟ ᱩᱛᱩ ᱫᱚ ᱵᱟᱝ, ᱥᱳᱲᱮ ᱞᱮᱫᱼᱟ ᱠᱚ, ᱯᱨᱚᱥᱟᱫ ᱨᱩᱯ ᱛᱮᱠᱚ ᱮᱢᱟᱜ ᱠᱚ ᱛᱟᱦᱮᱱᱟ᱾ ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱚᱱᱛᱮ ᱜᱮ ᱵᱟᱡᱟᱨᱤᱧ ᱥᱮᱱ ᱞᱮᱱᱟ᱾ ᱵᱟᱡᱟᱨ ᱦᱤᱡᱩᱜ ᱚᱠᱛᱚ ᱢᱤᱫᱴᱮᱱ ᱦᱚᱲᱮ ᱛᱤᱸᱜᱩ ᱠᱤᱫᱤᱧᱟ, ᱢᱤᱛᱟᱹᱧ ᱠᱟᱱᱟᱭ, ᱱᱚᱣᱟ ᱡᱟᱦᱟᱸ ᱱᱤᱭᱟᱹᱛᱮ ᱫᱩᱲᱩᱵ ᱫᱚᱨᱵᱟᱨ ᱦᱩᱭ ᱞᱮᱱᱟ, ᱚᱱᱟᱜᱮ ᱛᱤᱦᱤᱧ ᱫᱚ ᱚᱱᱟ ᱠᱚ ᱥᱳᱲᱮ ᱠᱚ ᱡᱚᱢ ᱦᱚᱪᱚ ᱠᱟᱱᱟ᱾ ᱟᱫᱚ ᱚᱸᱰᱮᱧ ᱵᱟᱰᱟᱭ ᱠᱮᱫ ᱠᱷᱟᱱ ᱚᱸᱰᱮᱧ ᱛᱤᱸᱜᱩᱭᱮᱱᱟ ᱟᱨ ᱡᱚᱢ ᱦᱚᱸᱧ ᱡᱚᱢ ᱛᱚᱨᱟ ᱠᱮᱫ ᱜᱮᱭᱟ᱾ ᱟᱨ ᱚᱸᱰᱮᱱᱟᱜ ᱵᱷᱤᱰᱤᱭᱳ ᱨᱮᱠᱚᱨᱰ ᱱᱚᱣᱟᱧ ᱩᱫᱩᱜ ᱟᱵᱚᱱ ᱠᱟᱱᱟ, ᱧᱮᱞ ᱫᱟᱲᱮᱭᱟᱜᱼᱟ ᱯᱮ ᱪᱮᱫ ᱞᱮᱠᱟ ᱠᱚ ᱥᱳᱲᱮᱭᱟ, ᱪᱮᱫ ᱞᱮᱠᱟ ᱠᱚ ᱮᱢᱟ ᱠᱚ ᱠᱟᱱᱟ, ᱪᱮᱫ ᱞᱮᱠᱟ ᱠᱚ ᱜᱷᱟᱱᱴᱟᱭᱮᱫᱟ᱾ ᱱᱚᱣᱟ ᱵᱷᱤᱰᱤᱭᱳ ᱨᱮ ᱡᱚᱛᱚᱧ ᱧᱮᱞ ᱦᱚᱪᱚ ᱵᱚᱱᱟ᱾ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱞᱮᱠᱷᱟᱱ ᱫᱟᱨᱟᱭ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱱᱚᱣᱟ ᱫᱤᱥᱚᱢ ᱦᱚᱲ, ᱟᱯᱮ ᱪᱮᱫ ᱵᱤᱪᱟᱹᱨ ᱠᱟᱱ ᱛᱟᱯᱮᱭᱟ? ᱱᱚᱣᱟ ᱫᱤᱠᱩ ᱨᱮ ᱪᱟᱞᱟᱣᱱᱟᱭ, ᱚᱱᱟ ᱛᱮ ᱪᱮᱫ ᱵᱤᱪᱟᱹᱨ ᱠᱟᱱ ᱛᱟᱯᱮᱭᱟ? ᱟᱨ ᱥᱮᱱᱮᱱ ᱨᱮᱦᱚᱸ ᱚᱱᱟ ᱥᱳᱲᱮ ᱡᱚᱢ ᱛᱮᱜᱮ ᱚᱱᱟ ᱢᱩᱠᱩᱫᱚᱜ, ᱚᱱᱠᱟᱱ ᱠᱟᱛᱷᱟ ᱥᱟᱣᱟᱞ ᱩᱰᱩᱠᱚᱜ ᱠᱟᱱᱟ᱾ ᱟᱫᱚ ᱱᱚᱣᱟ ᱨᱮᱭᱟᱜ ᱪᱮᱫ ᱟᱯᱮᱭᱟᱜ ᱨᱟᱹᱭ, ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ᱾ ᱱᱚᱜᱼᱚᱭ ᱛᱤᱭᱳᱜ ᱠᱮᱫᱟᱞᱤᱧ ᱠᱷᱚᱭᱨᱟ ᱟᱹᱛᱩ᱾ ᱱᱩᱠᱩ ᱠᱚ ᱫᱩᱲᱩᱵ ᱵᱟᱲᱟ ᱟᱠᱟᱱᱟ, ᱛᱷᱚᱲᱟ ᱜᱮ ᱦᱚᱲ ᱠᱚ ᱧᱮᱞᱚᱜ ᱠᱟᱱᱟ᱾ ᱟᱨ ᱱᱚᱜᱼᱚ ᱱᱚᱣᱟ ᱚᱝᱜᱚᱱᱵᱟᱲᱤ ᱥᱠᱩᱞ ᱢᱮᱱᱟᱜ ᱟᱠᱟᱫᱼᱟ, ᱚᱱᱟ ᱯᱟᱥᱮ ᱨᱮᱜᱮ ᱱᱚᱰᱮ ᱠᱚ ᱥᱳᱲᱮᱭᱮᱫ ᱠᱟᱱᱟ᱾ ᱱᱩᱠᱩ ᱱᱚᱰᱮ ᱯᱮ ᱧᱮᱞ ᱫᱟᱲᱮ ᱠᱚᱣᱟ ᱠᱟᱱ ᱜᱮᱭᱟ ᱵᱷᱤᱰᱤᱭᱳ ᱛᱟᱞᱟᱛᱮ᱾ ᱱᱚᱜᱼᱚᱭ ᱥᱟᱦᱟᱱ ᱠᱚ ᱧᱮᱞᱚᱜ ᱠᱟᱱᱟ, ᱠᱤᱪᱷᱩ ᱦᱚᱲ ᱚᱸᱰᱮ ᱫᱩᱲᱩᱵ ᱢᱮᱱᱟᱜ ᱟᱠᱟᱫ ᱠᱚᱣᱟ, ᱠᱤᱪᱷᱩ ᱦᱚᱲ ᱠᱚ ᱤᱥᱤᱱ ᱵᱟᱥᱟᱝ ᱨᱮᱠᱚ ᱪᱷᱩᱴᱟᱹᱣ ᱟᱠᱟᱱᱟ᱾ ᱟᱨ ᱱᱚᱰᱮ ᱫᱚ ᱫᱟᱜ ᱠᱚ ᱱᱚᱰᱮ ᱠᱷᱚᱱᱟᱜ ᱫᱚ ᱫᱟᱜ ᱠᱚ ᱤᱫᱤᱭᱮᱫᱼᱟ, ᱤᱫᱤᱭᱮᱫᱼᱟ ᱫᱟᱜ᱾ ᱩᱰᱩᱠᱚᱜ ᱠᱟᱱ ᱜᱮᱭᱟ ᱢᱚᱴᱟ ᱢᱚᱴᱟ᱾ ᱥᱳᱲᱮ ᱤᱥᱤᱱ ᱟᱠᱟᱱᱟ, ᱢᱤᱫ ᱫᱷᱟᱣ ᱫᱚᱠᱚ ᱮᱢ ᱵᱟᱲᱟ ᱠᱚᱣᱟ ᱪᱤᱞᱤ ᱟᱠᱚᱣᱟᱜ ᱢᱮᱱ᱾ ᱟᱨ ᱱᱤᱛᱚᱜ ᱱᱚᱜᱼᱚᱭ ᱱᱤᱛᱚᱝ ᱠᱚ ᱮᱢᱟ ᱠᱚᱣᱟ ᱱᱟᱦᱟᱜ᱾ ᱱᱤᱛᱚᱜ ᱴᱟᱭᱤᱢ ᱦᱩᱭᱩᱜ ᱠᱟᱱᱟ ᱟᱹᱭᱩᱵ ᱵᱮᱞᱟ 5 ᱵᱟᱡᱮ᱾ ᱢᱤᱫ ᱪᱟᱴᱚᱜ ᱦᱟᱛᱟᱣ ᱢᱮᱥᱮ, ᱤᱱᱟᱹ ᱛᱮᱜᱮ ᱵᱩᱞᱩᱝ ᱟᱫᱟ ᱥᱮ ᱥᱟᱵᱟᱜᱼᱟ᱾ ᱱᱤᱛᱚᱜ ᱫᱚ ᱪᱟᱠᱷᱟ ᱦᱚᱪᱚᱭᱮ ᱠᱟᱱᱟ ᱠᱚ, ᱵᱩᱞᱩᱝ ᱥᱟᱵᱟᱜ ᱜᱮᱭᱟ ᱥᱮ ᱴᱷᱤᱠ ᱜᱮᱭᱟ᱾ ᱱᱚᱣᱟᱴᱟᱜ ᱠᱷᱚᱱ ᱟᱹᱜᱩᱭ ᱪᱟᱠᱟ ᱵᱚᱱ ᱞᱚᱞᱚ ᱞᱚᱞᱚ ᱜᱚᱡ ᱦᱚᱪᱚᱧᱟ ᱵᱟᱝ? ᱢᱚᱪᱟ ᱛᱚᱪᱟ ᱵᱟᱝ ᱨᱟᱯᱟᱜ ᱛᱤᱧᱟ ᱥᱮ ᱪᱮᱫ? ᱵᱟᱨᱮ, ᱫᱟᱢ ᱦᱚᱸ ᱜᱚᱡᱮᱧᱟᱢ ᱥᱮ ᱪᱮᱫ? ᱦᱟᱱᱟᱴᱟᱧ ᱪᱮᱠ ᱠᱟᱫᱟ, ᱦᱟᱱᱟᱴᱟᱜ᱾ ᱦᱟᱱᱟ ᱫᱚ ᱵᱚᱴᱚᱢ ᱯᱷᱮᱰ ᱢᱮ ᱱᱤᱛᱚᱜ ᱫᱚ, ᱪᱚᱞ᱾ ᱦᱟᱱᱟᱴᱟᱧ ᱪᱮᱠ ᱛᱟᱵᱚᱱ ᱱᱚᱣᱟᱴᱟᱜ᱾ ᱱᱚᱜᱼᱚᱭ ᱡᱮ ᱪᱟᱠᱷᱟ ᱦᱚᱪᱚᱭᱮ ᱠᱟᱱᱟ ᱠᱚ, ᱵᱩᱞᱩᱝ ᱥᱟᱵᱟᱜ ᱥᱮ ᱠᱷᱟᱨᱟᱣᱟ᱾ ᱤᱥᱤᱱ ᱵᱟᱥᱟᱝ ᱠᱟᱛᱮ ᱱᱚᱜᱼᱚᱭ ᱱᱚᱛᱮ ᱠᱚ ᱨᱟᱠᱟᱵ ᱠᱮᱜᱼᱟ ᱦᱚᱞ ᱥᱮᱫ ᱜᱮ᱾ ᱟᱨ ᱱᱚᱸᱰᱮ ᱜᱮ ᱱᱩᱠᱩ ᱯᱟᱨᱴᱤ ᱦᱚᱲ ᱯᱮ ᱧᱮᱞ ᱫᱟᱲᱮᱭᱟᱠᱚ ᱠᱟᱱ ᱜᱮᱭᱟ, ᱪᱟᱞᱟᱣ ᱠᱟᱱᱟ ᱯᱷᱩᱲᱩᱜ ᱩᱪᱟᱹᱲᱮᱜᱼᱟ ᱰᱮᱠ ᱨᱮ᱾ ᱱᱤᱠᱩ ᱠᱤᱪᱷᱩ ᱠᱚ ᱧᱮᱞᱚᱜ ᱠᱟᱱᱟ ᱠᱚ ᱫᱩᱲᱩᱵ ᱟᱠᱟᱱᱟ, ᱥᱟᱶᱛᱮ ᱤᱧ ᱦᱚᱸ ᱢᱮᱱᱟᱜ ᱟᱠᱟᱫᱤᱧ ᱜᱮᱭᱟ᱾ ᱟᱨ ᱚᱱᱟ ᱟᱲᱮ ᱫᱚ ᱩᱱᱤ ᱡᱚᱜ ᱥᱟᱢᱴᱟᱣ ᱠᱟᱛᱮ ᱚᱱᱛᱮ ᱨᱮ ᱫᱩᱲᱩᱵ ᱦᱚᱪᱚᱭᱮᱫ ᱠᱚᱣᱟ᱾ ᱡᱮ ᱥᱚᱵ ᱦᱚᱲ ᱵᱤᱪᱟᱹᱨ ᱦᱤᱞᱳᱜ ᱠᱚ ᱛᱟᱦᱮᱸ ᱠᱟᱱᱟ, ᱚᱱᱟ ᱦᱤᱥᱟᱹᱵ ᱫᱚ ᱛᱮᱦᱮᱧ ᱫᱚ ᱡᱚᱢ ᱦᱤᱞᱳᱜ ᱫᱚ ᱵᱟᱝ ᱦᱮᱱᱟᱜ ᱟᱠᱟᱫ ᱠᱚᱣᱟ᱾ ᱠᱚᱲᱟ ᱜᱮᱭᱟ ᱠᱚ᱾ ᱛᱚᱨ ᱦᱚᱸ ᱠᱩᱴᱤ ᱫᱚ᱾ ᱱᱚᱜᱼᱚᱭ ᱱᱩᱭ ᱫᱚ ᱪᱟᱞᱟᱣ ᱫᱚ ᱱᱮᱜᱼᱮ ᱱᱤᱝᱠᱟ ᱥᱩᱲᱟᱹ ᱱᱚᱜᱼᱚᱭ ᱧᱮᱞᱚᱜ ᱠᱟᱱᱟ ᱥᱟᱥᱟᱝ ᱜᱮ᱾ ᱟᱨ ᱤᱧ ᱡᱚᱛᱚ ᱦᱚᱲᱮ ᱪᱟᱞᱟᱣ ᱮᱢ ᱪᱟᱵᱟ ᱟᱠᱚᱣᱟᱭ᱾ ᱟᱨᱦᱚᱸ ᱠᱚ ᱫᱩᱲᱩᱵ ᱟᱠᱟᱱᱟ ᱟᱨ ᱠᱚ ᱦᱤᱡᱩᱜ ᱠᱟᱱ ᱜᱮᱭᱟ ᱱᱟᱦᱟᱜ ᱛᱟᱭᱚᱢ ᱛᱮ᱾ ᱱᱩᱠᱩ ᱱᱚᱛᱮ ᱫᱚ ᱡᱚᱢ ᱠᱚ ᱮᱦᱚᱵ ᱠᱮᱜᱼᱟ᱾